ᱦᱟᱯᱮ ᱥᱮ, ᱠᱟᱛᱷᱟ ᱠᱟᱹᱴᱤᱡ ᱟᱸᱡᱚᱢ ᱢᱮ, ᱠᱟᱛᱷᱟ ᱠᱟᱹᱴᱤᱡ ᱟᱸᱡᱚᱢ ᱢᱮ᱾ ᱠᱟᱛᱷᱟ ᱠᱟᱹᱴᱤᱡ ᱟᱸᱡᱚᱢ ᱢᱮ᱾ ᱢᱟᱥᱮ, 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 ᱱᱤᱛᱚᱜ ᱫᱚ ᱥᱚᱱᱢᱟᱱ ᱠᱟᱛᱮ ᱜᱚᱝᱠᱮ ᱵᱤᱱ ᱦᱚᱦᱚᱣᱟᱹᱧ ᱠᱟᱱᱟ, ᱟᱨᱚ ᱱᱤᱛᱚᱜ ᱫᱚ ᱵᱤᱱ ᱫᱟᱞᱤᱧ ᱠᱟᱱᱟ᱾ ᱟᱭᱳ, ᱵᱟᱯ ᱨᱮ᱾ ᱚᱠᱚᱭ ᱵᱟᱯ ᱨᱮ᱾ ᱫᱟᱞ ᱵᱤᱱᱟ? ᱚᱠᱚᱭ ᱫᱟᱞ ᱠᱮᱫ ᱢᱮᱭᱟ? ᱚᱠᱚᱭ ᱫᱟᱞ ᱠᱮᱫᱮᱭᱟ? ᱜᱟᱹᱰᱤ ᱢᱟ 8 ᱢᱟᱥ ᱦᱩᱭᱱᱟ, 6 ᱪᱟᱸᱫᱳ ᱨᱮᱱᱟᱜ ᱠᱤᱥᱛᱤ ᱯᱚᱭᱥᱟ ᱵᱟᱹᱠᱤ ᱢᱮᱱᱟᱜᱼᱟ᱾ ᱚᱠᱟᱨᱮ ᱜᱟᱹᱰᱤ ᱟᱹᱜᱩ ᱛᱚᱨᱟ 2 ᱪᱟᱸᱫᱳ ᱮᱢ ᱜᱚᱫ ᱠᱮᱭᱟ, ᱤᱱᱟᱹ ᱯᱚᱨᱮ ᱢᱟ ᱟᱨ ᱢᱟ ᱚᱠᱟᱭᱮᱱ ᱪᱚ, ᱟᱨ ᱯᱷᱳᱱ ᱦᱚᱸ ᱯᱷᱳᱱᱟᱭ ᱠᱷᱟᱱ ᱨᱤᱥᱤᱵᱷ ᱵᱟᱝᱟ᱾ ᱮᱱᱟ ᱢᱟᱥᱮ, ᱱᱩᱭ ᱢᱤᱦᱩ ᱫᱚ ᱛᱤᱨᱮ ᱦᱮᱡ ᱟᱠᱟᱱ ᱛᱮ ᱡᱚᱢᱟ ᱦᱟᱭ? ᱚᱠᱚᱭ ᱢᱤᱦᱩ ᱛᱟᱨ? ᱛᱮᱦᱮᱧ ᱜᱟᱯᱟ ᱦᱚᱸᱠᱚ ᱟᱲᱟᱜ ᱜᱤᱰᱤ ᱠᱟᱠᱚᱣᱟ, ᱥᱟᱠᱨᱟᱛ ᱛᱩᱨᱩ ᱥᱮᱴᱮᱨᱚᱜ ᱨᱮᱜᱮ ᱦᱩᱲᱩ ᱩᱨᱤᱡ ᱧᱩᱨ ᱪᱟᱵᱟ ᱨᱮᱜᱮ ᱠᱚ ᱟᱲᱟᱜ ᱜᱤᱰᱤ ᱠᱟᱠᱚᱣᱟ ᱰᱟᱹᱝᱨᱤ ᱠᱚ᱾ ᱨᱟᱹᱜᱤ ᱜᱮ ᱵᱩᱡᱷᱟᱹᱜᱼᱟ ᱢᱟᱥᱮ, ᱡᱚᱢ ᱪᱟᱵᱟᱭ ᱠᱟᱠᱚ ᱱᱚᱣᱟ ᱢᱟ᱾ ᱛᱤᱨᱮ ᱱᱮᱛᱟᱨ ᱦᱮᱡ ᱟᱠᱟᱱ ᱛᱮ ᱡᱚᱢᱮᱜᱼᱟᱭ᱾ ᱨᱟᱹᱜᱤ ᱜᱮ ᱵᱩᱡᱷᱟᱹᱜᱼᱟ᱾ ᱮ ᱦᱤᱞᱤ᱾ ᱪᱮᱫ? ᱩᱛᱩ ᱠᱚᱢ ᱤᱥᱤᱱ ᱠᱮᱜᱼᱟ ᱥᱮ ᱵᱟᱝᱟ? ᱫᱟᱠᱟ ᱟᱹᱰᱤ ᱡᱳᱨ ᱨᱮᱸᱜᱮᱡ ᱟᱹᱜᱩ ᱟᱠᱟᱫᱤᱧᱟ, ᱵᱟᱲᱟᱭ ᱠᱮᱜᱼᱟ᱾ ᱫᱟᱠᱟ ᱨᱮᱸᱜᱮᱡ ᱟᱹᱜᱩ ᱟᱠᱟᱫ ᱢᱮᱭᱟ ᱦᱮᱸᱭᱟ? ᱟᱹᱵᱤᱱ ᱢᱟ ᱦᱟᱹᱱᱤ ᱦᱤᱞᱳᱜ ᱵᱤᱸᱰᱟᱹ ᱵᱚᱱ ᱫᱟᱞ ᱠᱮᱜᱼᱟ, ᱞᱟᱹᱭ ᱜᱚᱫ ᱠᱮᱜᱼᱟ ᱵᱤᱱ ᱴᱩᱦᱩ ᱴᱩᱦᱩ᱾ ᱱᱚᱣᱟ ᱫᱚ ᱱᱟᱦᱟᱜ ᱞᱤᱧ ᱢᱟᱰᱟᱭ ᱛᱮᱞᱤᱧ ᱨᱟᱠᱟᱵ ᱠᱟᱜᱼᱟ, ᱰᱟᱹᱝᱨᱤ ᱠᱚ ᱡᱚᱢ ᱪᱟᱵᱟᱭᱮᱜᱼᱟ, ᱧᱮᱞ ᱢᱮ ᱢᱟᱥᱮ᱾ ᱟᱢ ᱫᱟᱫᱟ ᱛᱤᱵᱤᱱ ᱵᱤᱱ ᱞᱟᱹᱴᱤᱡ ᱜᱚᱫ ᱠᱮᱜᱼᱟ ᱱᱟᱦᱟᱜ ᱞᱤᱧ ᱤᱭᱟᱹᱭᱟ, ᱢᱟᱰᱟᱭ ᱛᱮᱞᱤᱧ ᱥᱟᱢᱴᱟᱣ ᱠᱟᱜᱼᱟ ᱞᱤᱧ᱾ ᱮ ᱦᱤᱞᱤ, ᱟᱫᱚ ᱟᱢ ᱚᱲᱟᱜ ᱨᱮᱜᱮ ᱢᱮᱱᱟᱜ ᱟᱠᱟᱫ ᱢᱮᱭᱟ, ᱟᱫᱚ ᱰᱟᱹᱝᱨᱤ ᱫᱚ ᱵᱟᱢ ᱧᱮᱞᱮᱫ ᱠᱚᱣᱟ ᱥᱮ? ᱰᱟᱹᱝᱨᱤ ᱠᱚᱫᱚᱢ ᱞᱟᱜᱟ ᱠᱚᱣᱟ ᱥᱮ? ᱦᱳᱭ, ᱤᱧ ᱫᱚ ᱱᱩᱠᱩ ᱰᱟᱹᱝᱨᱤ ᱜᱤᱧ ᱩᱭᱩᱝ ᱠᱟᱠᱚᱣᱟ, ᱛᱤᱨᱮᱠᱚ ᱦᱤᱡᱩᱜᱼᱟ ᱥᱮ ᱵᱟᱝᱟ ᱵᱟᱝ᱾ ᱡᱚᱢᱟ ᱠᱚ ᱱᱚᱰᱮ, ᱟᱨ ᱤᱧᱟᱹᱜ ᱫᱚ ᱠᱟᱹᱢᱤ ᱢᱟ ᱵᱟᱹᱱᱩᱜ ᱛᱤᱧᱟ᱾ ᱮ ᱦᱤᱞᱤ, ᱚᱱᱟ ᱠᱟᱛᱷᱟ ᱫᱚ ᱵᱟᱝᱟ᱾ ᱴᱷᱤᱠ ᱜᱮᱭᱟ, ᱢᱟᱰᱟ ᱦᱩᱭᱩᱜᱼᱟ ᱱᱟᱜ ᱚᱱᱟ ᱠᱚᱫᱚ᱾ ᱟᱢ ᱫᱚ ᱪᱚ ᱥᱮ ᱫᱟᱠᱟ ᱞᱩᱣᱟᱹᱧ ᱢᱮ, ᱫᱟᱠᱟ ᱢᱟᱲᱟᱝ ᱤᱧ ᱡᱚᱢᱟ᱾ ᱦᱳᱭ, ᱦᱳᱭ, ᱫᱮ, ᱫᱮ, ᱞᱚᱜᱚᱱ ᱫᱟᱠᱟ ᱫᱟᱜ ᱢᱟᱹᱰᱤ ᱞᱩᱣᱟᱹᱧ ᱢᱮ᱾ ᱠᱟᱹᱴᱤᱡ ᱵᱟᱡᱟᱨ ᱠᱟᱹᱴᱤᱡ ᱪᱟᱞᱟᱣ ᱧᱚᱜᱚᱜ ᱤᱧ, ᱵᱟᱲᱟᱭ ᱠᱮᱜᱼᱟᱢ᱾ ᱧᱮᱞ ᱵᱤᱱ ᱥᱮ, ᱠᱷᱟᱹᱞᱤ ᱪᱮᱫ ᱞᱮᱠᱟ ᱫᱟᱠᱟ ᱞᱟᱹᱜᱤᱫ ᱫᱚᱵᱤᱱ ᱜᱩᱡᱩᱜ ᱠᱟᱱᱟ᱾ ᱫᱮ, ᱫᱮ, ᱞᱩᱣᱟᱹ ᱞᱤᱧ ᱢᱮ᱾ ᱟᱨ ᱱᱚᱰᱮ ᱱᱚᱣᱟ ᱛᱤᱥ ᱵᱤᱱ ᱥᱟᱢᱴᱟᱣᱟ? ᱰᱟᱹᱝᱨᱤ ᱠᱚ ᱡᱚᱢ ᱪᱟᱵᱟᱭᱮᱜᱼᱟ᱾ ᱞᱚᱜᱚᱱ ᱦᱤᱡᱩᱜ ᱵᱤᱱ, ᱞᱩᱣᱟᱹ ᱰᱟᱹᱝᱨᱤ ᱠᱚ ᱡᱚᱢᱮᱫ ᱛᱟᱦᱮᱱ ᱵᱟᱹᱦᱩ ᱦᱩᱰᱤᱧ᱾ ᱰᱟᱹᱝᱨᱤ ᱠᱚ ᱡᱚᱢᱮᱫ ᱛᱟᱦᱮᱸᱫ᱾ ᱮ ᱫᱟ, ᱤᱧ ᱦᱚᱸ ᱟᱢ ᱠᱚ ᱱᱟᱥᱮᱱᱟᱜ ᱢᱟᱲᱟᱝ ᱨᱮᱜᱮᱧ ᱦᱮᱡ ᱟᱠᱟᱱᱟ, ᱤᱧ ᱦᱚᱸ ᱵᱟᱹᱧ ᱵᱟᱲᱟᱭᱟ ᱠᱚ ᱡᱚᱢᱮᱫ ᱛᱟᱦᱮᱸᱫ ᱥᱮ ᱠᱚ ᱵᱟᱝᱟ᱾ ᱚᱦᱚ᱾ ᱦᱤᱞᱤ ᱢᱟ ᱞᱟᱹᱭᱮᱜᱼᱟ ᱰᱟᱹᱝᱨᱤ ᱠᱚ ᱡᱚᱢᱮᱫ ᱛᱟᱦᱮᱸᱫ᱾ ᱚᱦᱚ᱾ ᱮ ᱫᱟ᱾ ᱴᱷᱤᱠ ᱜᱮᱭᱟ, ᱱᱚᱣᱟ ᱴᱟᱭᱤᱢ ᱧᱮᱞ ᱠᱟᱜ ᱛᱟᱦᱮᱱᱟ, ᱱᱚᱣᱟ ᱞᱟᱝ ᱢᱟᱰᱟ ᱜᱚᱫ ᱠᱟᱜᱼᱟ, ᱵᱟᱰᱟᱭ ᱠᱮᱜᱼᱟᱢ᱾ ᱢᱟᱰᱟᱭᱟᱞᱟᱝ ᱵᱟ᱾ ᱦᱳᱭ ᱭᱟ, ᱱᱤᱛᱚᱜ ᱠᱟᱹᱴᱤᱡ ᱵᱟᱡᱟᱨ ᱠᱟᱹᱴᱤᱡ ᱪᱟᱞᱟᱣ ᱧᱚᱜᱚᱜ ᱞᱟᱹᱜᱤᱫ, ᱴᱩᱱᱟ ᱛᱟᱹᱞᱤᱧ, ᱵᱟᱰᱟᱭ ᱠᱮᱜᱼᱟᱢ᱾ ᱵᱟᱡᱟᱨ ᱵᱟ? ᱦᱳᱭ᱾ ᱮ ᱫᱟ, ᱤᱧ ᱦᱚᱸ ᱱᱤᱛᱚᱜ ᱠᱷᱮᱲᱩᱧ ᱪᱟᱞᱟᱜ ᱞᱟᱹᱜᱤᱫ, ᱚᱱᱟ ᱠᱷᱟᱹᱛᱤᱨ ᱜᱮ ᱦᱤᱞᱤ ᱫᱟᱠᱟ, ᱮ ᱫᱟ, ᱦᱤᱞᱤ ᱫᱟᱠᱟᱭ ᱞᱩᱭᱟ, ᱪᱚᱞ ᱟᱹᱨᱩᱵ ᱦᱮᱡ ᱞᱮᱱ ᱜᱮ᱾ ᱧᱮᱞᱮ ᱠᱟᱱᱟᱢ ᱥᱮ ᱩᱱᱤ ᱚᱵᱽᱨᱟ? ᱢᱮᱛᱟᱭ ᱠᱟᱱᱟ, "ᱜᱟᱹᱰᱤ ᱟᱞᱚᱢ ᱠᱤᱨᱤᱧ ᱦᱟᱛᱟᱲᱟ ᱥᱮ", ᱟᱹᱛᱠᱤᱨ ᱟᱹᱜᱩ ᱜᱚᱫ ᱟᱠᱟᱜᱼᱟᱭ᱾ ᱦᱮᱸ, ᱟᱞᱚ ᱛᱷᱚᱨᱚ᱾ ᱪᱮᱫ ᱵᱟ? ᱭᱟ, ᱟᱢᱤᱧ ᱢᱟᱱᱟ ᱞᱮᱫ ᱢᱮ ᱫᱚ ᱜᱟᱹᱰᱤ ᱟᱞᱚᱢ ᱟᱹᱜᱩ ᱦᱟᱛᱟᱲᱟ ᱥᱮ᱾ ᱮ ᱵᱟ, ᱡᱷᱚᱛᱚ ᱠᱚᱲᱟ ᱫᱚ ᱜᱟᱹᱰᱤ ᱠᱚ ᱫᱮᱡᱚᱜ ᱠᱟᱱᱟ ᱟᱨ ᱤᱧ ᱢᱟ ᱵᱟᱦᱨᱮ ᱠᱷᱚᱱᱤᱧ ᱦᱮᱡ ᱟᱠᱟᱱᱟ, ᱯᱩᱭᱥᱟᱹ ᱢᱟ ᱛᱟᱦᱮᱸ ᱠᱟᱱ ᱜᱮᱭᱟ, ᱚᱱᱟ ᱠᱷᱟᱹᱛᱤᱨ ᱤᱧ ᱠᱤᱨᱤᱧ ᱩᱛᱟᱹᱨ ᱠᱮᱭᱟ᱾ ᱟᱢ ᱵᱟᱦᱨᱮᱢ ᱪᱟᱞᱟᱜ ᱠᱟᱱᱟ ᱫᱤᱱ ᱜᱮ, 8 ᱵᱚᱪᱷᱚᱨ, 9 ᱵᱚᱪᱷᱚᱨ ᱦᱩᱭᱮᱱᱟ, ᱚᱲᱟᱜ ᱞᱟᱹᱜᱤᱫ ᱪᱮᱫ ᱮᱢ ᱪᱤᱠᱟᱹᱭᱮᱫᱼᱟ ᱢᱟᱥᱮ? ᱞᱟᱡᱟᱣ ᱵᱟᱢ ᱵᱩᱡᱷᱟᱹᱣᱮᱫ ᱚᱱᱟ ᱢᱟᱫ ᱥᱤᱞᱯᱤᱧ ᱨᱮ ᱫᱤᱱ ᱦᱤᱞᱳᱜ ᱞᱟᱝ ᱩᱰᱩᱠ ᱵᱚᱞᱚᱱ ᱠᱟᱱ ᱫᱚ? ᱮ ᱵᱟ᱾ ᱢᱮᱛᱟᱜ ᱢᱮ ᱚᱱᱟ ᱥᱤᱞᱯᱤᱧ ᱢᱟᱲᱟᱝ ᱞᱟᱝ ᱵᱮᱱᱟᱣᱟ, ᱦᱟᱱᱮ ᱡᱷᱩᱨᱠᱟᱹ ᱫᱚ ᱯᱚᱜ ᱯᱚᱜ ᱮᱢ ᱧᱮᱞᱮᱫᱼᱟ᱾ ᱮ ᱵᱟ, ᱚᱱᱟ ᱠᱚᱫᱚ ᱱᱟᱦᱟᱜ ᱞᱟᱝ ᱵᱮᱱᱟᱣ ᱜᱮᱭᱟ, ᱟᱫᱚ ᱜᱟᱹᱰᱤᱧ ᱠᱤᱨᱤᱧ ᱩᱛᱟᱹᱨ ᱠᱮᱜᱼᱟ, ᱪᱮᱫ ᱤᱧ ᱞᱟᱹᱭᱟᱢᱟ? ᱠᱤᱨᱤᱧ ᱩᱛᱟᱹᱨ ᱠᱮᱜᱼᱟ, ᱜᱟᱹᱰᱤᱧ ᱠᱤᱨᱤᱧ ᱩᱛᱟᱹᱨ ᱠᱮᱜᱼᱟ᱾ ᱭᱟ ᱢᱟ, ᱟᱢ ᱱᱚᱣᱟ ᱠᱚᱞᱟᱝ, ᱚᱲᱟᱜ ᱠᱚᱞᱟᱝ ᱴᱷᱤᱠ ᱦᱩᱭ ᱞᱮᱠᱷᱟᱱ ᱟᱢ ᱦᱩᱱᱟᱹᱝ ᱞᱟᱝ ᱵᱟᱯᱞᱟ ᱠᱮᱢᱟ ᱠᱟᱞᱚᱢ ᱥᱟᱛᱚᱢ ᱛᱮ᱾ ᱮ ᱵᱟ, ᱚᱱᱟ ᱠᱟᱛᱷᱟ ᱫᱚ ᱟᱞᱚ ᱥᱮᱢ ᱪᱤᱱᱛᱟᱹᱭᱟ, ᱤᱧ ᱜᱟᱹᱰᱤᱧ ᱟᱹᱜᱩ ᱟᱠᱟᱫ, ᱱᱚᱣᱟ ᱠᱚᱫᱚ ᱱᱟᱦᱟᱜ ᱞᱟᱜᱟᱣ ᱦᱩᱭᱩᱜ ᱜᱮᱭᱟ᱾ ᱭᱟ, ᱟᱢ ᱢᱟ ᱵᱟᱦᱨᱮ ᱮᱢ ᱫᱟᱹᱲᱮᱜᱼᱟ, ᱤᱧ ᱚᱠᱚᱭ ᱫᱟᱠᱟ ᱩᱛᱩ ᱪᱚᱸᱫᱟᱧ ᱢᱮ? ᱤᱧ ᱡᱟᱦᱟᱸ ᱠᱚᱥᱴᱚ ᱛᱮᱧ ᱪᱚᱸᱫᱟ ᱡᱚᱝ ᱠᱟᱱᱟ, ᱚᱱᱟ ᱫᱚ ᱤᱧ ᱵᱟᱲᱟᱭᱟ᱾ ᱤᱧ ᱞᱟᱹᱜᱤᱫ ᱢᱤᱫ ᱫᱤᱱ ᱜᱟᱱᱮᱢ ᱪᱤᱱᱛᱟᱹᱭᱮᱜᱼᱟ? ᱮ ᱵᱟ, ᱡᱟᱦᱟᱱᱟᱜ ᱜᱤᱧ ᱪᱤᱠᱟᱹᱭᱮᱫ, ᱟᱞᱟᱝ ᱞᱟᱹᱜᱤᱫ ᱜᱮ ᱱᱟᱦᱟᱜ ᱤᱧ ᱪᱤᱠᱟᱹᱭᱮᱫᱼᱟ᱾ ᱪᱮᱫᱟᱜ ᱩᱱᱟᱹᱜ ᱮᱢ ᱵᱮᱥᱛᱚᱜ ᱠᱟᱱᱟ ᱢᱟᱥᱮ? ᱦᱚᱸ, ᱴᱷᱤᱠ ᱜᱮᱭᱟ, ᱵᱟᱯᱞᱟ ᱠᱟᱛᱷᱟᱢ ᱞᱟᱹᱭᱟᱹᱧ ᱠᱟᱱᱟ, ᱦᱚᱸ, ᱧᱮᱞ ᱠᱚᱢ, ᱤᱧ ᱵᱟᱯᱞᱟ ᱫᱚᱧ ᱵᱟᱯᱞᱟᱜ ᱜᱮᱭᱟ, ᱪᱮᱫ ᱦᱚᱸ ᱵᱟᱝ ᱠᱟᱱᱟ᱾ ᱟᱢ ᱟᱨ ᱢᱚᱬᱮ ᱛᱩᱨᱩᱭ ᱥᱮᱨᱢᱟᱢ ᱛᱟᱦᱮᱸ᱾ ᱮ ᱵᱟ, ᱚᱱᱟ ᱠᱟᱛᱷᱟ ᱫᱚ ᱵᱟᱝᱟ᱾ ᱟᱫᱚ ᱵᱟᱹᱧ ᱵᱟᱯᱞᱟᱜ ᱜᱮᱭᱟ ᱱᱟᱦᱟᱜ, ᱠᱷᱟᱹᱞᱤ ᱵᱟᱯᱞᱟ ᱜᱮ, ᱵᱟᱯᱞᱟ ᱜᱮ᱾ ᱵᱟᱯᱞᱟᱜ ᱜᱮ ᱱᱟᱦᱟᱜ, ᱵᱟᱯᱞᱟ, ᱚᱱᱟ ᱢᱟ ᱛᱤᱱᱟᱹᱜ ᱥᱮᱨᱢᱟ ᱠᱷᱚᱱᱮᱢ ᱞᱟᱹᱭᱮᱜᱼᱟ? ᱟᱢ ᱫᱚ ᱚᱱᱛᱮ ᱨᱮᱢ ᱛᱟᱦᱮᱱ ᱠᱟᱱᱛᱮ, ᱢᱟᱱᱮ, ᱡᱚᱢᱮᱜ ᱟᱢ, ᱧᱩᱭᱮᱜ ᱟᱢ, ᱢᱚᱴᱟ ᱦᱮᱡ ᱮᱱᱟ, ᱟᱢ ᱫᱚ ᱦᱟᱲᱟᱢ ᱦᱚᱲᱮᱢ ᱰᱷᱮᱰᱟ ᱪᱟᱵᱟ ᱦᱚᱪᱚ ᱠᱟᱹᱫᱤᱧᱟ᱾ ᱱᱟᱛᱮ ᱥᱮ ᱥᱟᱜᱚᱨ ᱵᱟᱹᱵᱩ ᱛᱤᱸᱜᱩ ᱞᱮᱱ᱾ ᱡᱟᱹᱦᱩᱠ ᱭᱟ ᱥᱟᱜᱚᱨ ᱵᱟᱹᱵᱩ, ᱟᱢ ᱫᱚ ᱵᱟᱦᱨᱮ ᱫᱤᱥᱚᱢ ᱠᱷᱚᱱ ᱪᱟᱞᱟᱣ ᱠᱟᱛᱮᱢ ᱯᱩᱭᱥᱟᱹ ᱵᱟᱲᱟ ᱟᱹᱜᱩ ᱠᱮᱫ ᱛᱮ ᱱᱟᱣᱟ ᱜᱟᱹᱰᱤ ᱨᱮᱢ ᱫᱮᱡ ᱮᱱᱟ᱾ ᱮᱭᱟ ᱦᱳᱭ ᱭᱟ ᱨᱟᱢᱚᱫᱟ, ᱟᱫᱚ ᱫᱮᱡ ᱢᱟ ᱦᱩᱭᱩᱜ ᱠᱟᱱ ᱜᱮᱭᱟ, ᱟᱫᱚ ᱪᱮᱫ ᱮᱢ ᱪᱤᱠᱟᱹᱭᱟ? ᱭᱟ ᱥᱟᱜᱚᱨ, ᱤᱧ ᱦᱚᱸ ᱱᱟᱣᱟ ᱜᱟᱹᱰᱤ ᱨᱮ ᱫᱮᱡ ᱢᱟ ᱫᱮᱡ ᱥᱟᱱᱟᱧ ᱠᱟᱱ ᱜᱮᱭᱟ, ᱩᱱᱟᱹᱝ ᱯᱩᱭᱥᱟᱹ ᱢᱟ ᱵᱟᱹᱱᱩᱜ ᱛᱤᱧ ᱫᱚ ᱤᱧ ᱢᱟ᱾ ᱭᱟ ᱨᱟᱢᱚᱫᱟ, ᱟᱫᱚ ᱛᱤᱱᱟᱹᱜ ᱜᱟᱱ ᱯᱩᱭᱥᱟᱹ ᱢᱮᱱᱟᱜ ᱛᱟᱢᱟ? ᱭᱟ ᱯᱩᱭᱥᱟᱹ ᱫᱚ ᱱᱚᱣᱟ ᱢᱟ ᱟᱹᱰᱤ ᱫᱟᱢ ᱫᱚ, ᱢᱮᱱᱠᱷᱟᱱ ᱩᱱᱟᱹᱝ ᱢᱟ ᱵᱟᱹᱪᱩᱜ ᱛᱤᱧᱟᱹ, ᱤᱱᱟᱹ 40,000 ᱜᱟᱱ ᱢᱮᱱᱟᱜᱼᱟ᱾ ᱭᱟ, 40,000 ᱜᱟᱱ ᱢᱮᱱᱟᱜ ᱛᱟᱢᱟ ᱵᱟᱝ? ᱦᱳᱭ᱾ ᱭᱟ, 40,000 ᱜᱟᱱ ᱡᱩᱫᱤ ᱢᱮᱱᱟᱜ ᱛᱟᱢᱟ, ᱭᱟ, ᱱᱚᱝᱠᱟᱱ ᱜᱟᱹᱰᱤ ᱫᱚᱢ ᱫᱮᱡ ᱫᱟᱲᱮᱭᱟᱜ ᱜᱮᱭᱟ ᱤᱱᱟᱹᱜ ᱛᱮᱦᱚᱸ᱾ ᱜᱟᱱᱚᱜᱼᱟ ᱛᱚ? ᱭᱟ, ᱜᱟᱱᱚᱜᱼᱟ᱾ ᱱᱮᱛᱟᱨ ᱫᱚ ᱠᱤᱥᱛᱤ ᱠᱚᱛᱮ ᱦᱚᱸ ᱜᱟᱹᱰᱤ ᱫᱚᱠᱚ ᱮᱢᱚᱜ ᱠᱟᱱ ᱜᱮᱭᱟ, ᱵᱟᱲᱟᱭ ᱠᱮᱜᱼᱟᱢ᱾ ᱢᱟᱱᱮ, ᱠᱤᱪᱷᱩ ᱯᱩᱭᱥᱟᱹ ᱮᱢ ᱞᱮᱠᱷᱟᱱ ᱜᱮᱠᱚ ᱮᱢᱚᱜ ᱠᱟᱱᱟ ᱥᱮ? ᱦᱳᱭ, ᱩᱱᱤᱧ ᱞᱟᱹᱭᱟᱢ ᱠᱟᱱ ᱫᱚ, ᱟᱢ 40,000 ᱜᱟᱱ ᱢᱮᱱᱟᱜ ᱛᱟᱢᱟ, ᱢᱟᱱᱮ ᱫᱚ ᱟᱢ 30,000 ᱜᱟᱱ ᱮᱢ ᱠᱟᱛᱮ ᱦᱚᱸ ᱜᱟᱹᱰᱤ ᱫᱚᱢ ᱚᱰᱚᱠ ᱫᱟᱲᱮᱭᱟᱜ ᱜᱮᱭᱟ᱾ ᱟᱫᱚ ᱱᱚᱜᱼᱚᱭ, ᱪᱟᱸᱫᱚ ᱠᱮ ᱪᱟᱸᱫᱚᱢ ᱮᱢ ᱡᱟᱣᱨᱟᱭᱟ, ᱡᱟᱦᱟᱸ ᱜᱮ 2-3 ᱦᱟᱡᱟᱨ ᱠᱟᱛᱮ, 2-3 ᱥᱮᱨᱢᱟ ᱛᱮᱠᱷᱟᱱ ᱜᱮ ᱜᱟᱹᱰᱤ ᱛᱤᱥ ᱨᱮᱢ ᱠᱤᱨᱤᱧᱟ, ᱟᱢ ᱛᱮᱦᱚᱸ ᱵᱟᱢ ᱵᱟᱲᱟᱭ ᱫᱟᱲᱮ ᱡᱚᱝᱟ, ᱵᱟᱲᱟᱭ ᱠᱮᱜᱼᱟᱢ᱾ ᱟᱪᱪᱷᱟ, ᱴᱷᱤᱠ ᱜᱮᱭᱟ, ᱪᱮᱫ ᱢᱟᱥᱮ? ᱫᱷᱳᱠᱟ ᱞᱟᱜᱟᱣ ᱯᱮᱭᱟᱞᱮ᱾ ᱨᱟᱢᱚᱫᱟ, ᱤᱧ ᱦᱚᱸ ᱦᱟᱱᱛᱮ ᱜᱳᱵᱤᱱᱫ ᱵᱟᱡᱟᱨ ᱥᱮᱱ ᱤᱧ ᱪᱟᱞᱟᱜ ᱠᱟᱱᱟ, ᱵᱟᱲᱟᱭ ᱠᱮᱜᱼᱟᱢ᱾ ᱦᱳᱭ, ᱢᱟ ᱤᱱᱠᱟᱹ ᱫᱷᱟᱨᱟ ᱜᱮ, ᱦᱮᱸ? ᱦᱳᱭ, ᱴᱷᱤᱠ ᱜᱮᱭᱟ᱾ ᱠᱤᱥᱛᱤ ᱛᱮᱦᱚᱸ ᱛᱚᱵᱮ ᱜᱟᱹᱰᱤ ᱧᱟᱢᱚᱜ ᱠᱟᱱ ᱜᱮᱭᱟ ᱵᱟ? ᱛᱚᱵᱮ ᱤᱧ ᱦᱚᱧ ᱠᱤᱨᱤᱧᱟ᱾ ᱮᱛᱮ ᱨᱟᱢᱚ ᱫᱟ᱾ ᱦᱚᱸ᱾ ᱫᱟᱹᱛᱟᱹᱱᱤᱢ ᱪᱷᱩᱴᱟᱹᱣ ᱠᱟᱱᱟ ᱵᱟ? ᱦᱚᱸ᱾ ᱭᱟ, ᱪᱮᱫ ᱢᱟᱥᱮ? ᱦᱚᱸ᱾ ᱭᱟ, ᱢᱤᱫᱴᱤᱡ ᱠᱟᱛᱷᱟ ᱞᱟᱹᱭᱟᱹᱧ ᱛᱟᱞᱟᱝ ᱢᱮᱥᱮ᱾ ᱪᱮᱫ? ᱦᱚᱞᱟ ᱫᱚ ᱚᱠᱚᱭᱟᱜ ᱜᱟᱹᱰᱤ ᱨᱮᱢ ᱫᱮᱡ ᱞᱮᱱ ᱛᱟᱦᱮᱸᱫ ᱭᱟ? ᱟᱹᱰᱤ ᱱᱟᱣᱟ ᱜᱮ ᱧᱮᱞᱚᱜ ᱠᱟᱱ ᱛᱟᱦᱮᱸᱫ ᱫᱚ᱾ ᱚᱦᱚ, ᱚᱱᱟ ᱱᱟᱣᱟ ᱜᱟᱹᱰᱤ ᱵᱟ? ᱦᱳᱭ᱾ ᱭᱟ, ᱱᱟᱣᱟ ᱜᱤᱧ ᱟᱹᱜᱩ ᱟᱠᱟᱫ᱾ ᱱᱟᱣᱟ? ᱠᱤᱨᱤᱧ ᱠᱮᱜᱼᱟᱹᱧ᱾ ᱠᱤᱨᱤᱧ ᱠᱮᱜᱼᱟᱢ? ᱦᱳᱭ᱾ ᱭᱟ, ᱟᱢ ᱫᱚ ᱩᱱᱟᱹᱜ ᱴᱟᱠᱟ ᱫᱚ ᱚᱠᱟᱨᱮᱢ ᱧᱟᱢ ᱠᱮᱜᱼᱟ ᱭᱟ? ᱭᱟ, ᱩᱱᱤ ᱥᱟᱜᱚᱨ ᱫᱚ ᱵᱟᱦᱨᱮ ᱠᱟᱹᱢᱤ ᱪᱟᱞᱟᱣ ᱞᱮᱱᱛᱮ ᱫᱷᱚᱨᱟ ᱡᱮ ᱩᱱᱤ ᱫᱚ ᱵᱟᱦᱨᱮ ᱴᱟᱠᱟ ᱛᱮ ᱜᱟᱹᱰᱤ ᱠᱤᱨᱤᱧ ᱠᱮᱜᱼᱟ᱾ ᱢᱮᱱᱠᱷᱟᱱ ᱟᱢ ᱫᱚ ᱩᱱᱟᱹᱜ ᱴᱟᱠᱟ ᱫᱚ ᱚᱠᱟᱨᱮᱢ ᱧᱟᱢ ᱜᱚᱫ ᱠᱮᱜᱼᱟ ᱭᱟ? ᱦᱮᱸ? ᱜᱟᱹᱰᱤᱢ ᱦᱟᱛᱟᱣ ᱠᱮᱫ ᱫᱚ? ᱭᱟ, ᱱᱮᱛᱟᱨ ᱫᱚ ᱜᱟᱹᱰᱤ ᱦᱟᱛᱟᱣ ᱫᱚ ᱥᱚᱦᱚᱡ ᱜᱮᱭᱟ᱾ ᱭᱟ, 20,000 ᱴᱟᱠᱟ ᱵᱟᱢ ᱰᱤᱯᱚᱡᱤᱴ ᱫᱟᱲᱮᱭᱟᱜᱼᱟ ᱥᱮ? 20,000 ᱴᱟᱠᱟᱢ ᱰᱤᱯᱚᱡᱤᱴ ᱠᱮᱫ ᱯᱚᱨᱮ ᱢᱟᱥᱚ ᱠᱮ ᱢᱟᱥᱚ ᱵᱟᱢ ᱮᱢ ᱫᱟᱲᱮᱭᱟᱜᱼᱟ ᱥᱮ ᱤᱱᱟᱹ 3,000 ᱠᱟᱛᱮ? 3,000 ᱠᱟᱛᱮ ᱵᱟ? ᱟᱫᱚ, ᱭᱟ, ᱱᱚᱣᱟ ᱠᱟᱛᱷᱟ ᱡᱩᱫᱤ ᱤᱧ ᱢᱟᱲᱟᱝ ᱨᱤᱧ ᱵᱟᱰᱟᱭ ᱠᱮᱭᱟ 20,000 ᱛᱮ ᱜᱟᱹᱰᱤ ᱧᱟᱢᱚᱜ ᱠᱟᱱᱟ, ᱤᱧ ᱫᱚ ᱟᱹᱰᱤ ᱫᱤᱱ ᱨᱤᱧ ᱦᱟᱛᱟᱣ ᱠᱮᱭᱟ ᱦᱩᱱᱟᱹᱝ᱾ ᱟᱹᱰᱤ ᱫᱤᱱ ᱨᱮᱢ ᱦᱟᱛᱟᱣ ᱠᱮᱭᱟ ᱵᱟ? ᱟᱫᱚ? ᱮ ᱨᱟᱢᱚ ᱫᱟ, ᱭᱟ ᱢᱟᱥᱮ ᱟᱢᱟᱜ ᱠᱚ ᱠᱟᱛᱷᱟ ᱟᱸᱡᱚᱢ ᱵᱟᱲᱟ ᱛᱮ ᱤᱧ ᱦᱚᱸᱢ ᱨᱟᱹᱥᱠᱟᱹ ᱪᱟᱵᱟ ᱦᱚᱪᱚ ᱠᱤᱫᱤᱧ ᱫᱚ᱾ ᱟᱪᱪᱷᱟ, ᱴᱷᱤᱠ ᱜᱮᱭᱟ, ᱴᱷᱤᱠ ᱜᱮᱭᱟ, ᱱᱤᱛᱚᱜ ᱫᱚ ᱤᱱᱠᱟᱹ ᱜᱮᱞᱟᱝ ᱨᱚᱯᱚᱲᱟ ᱦᱟᱯᱮ᱾ ᱮ ᱜᱚ, ᱮ ᱜᱚ, ᱮ ᱜᱚ, ᱟᱸᱡᱚᱢ ᱞᱮᱢ ᱥᱮ ᱠᱟᱛᱷᱟ᱾ ᱤᱱᱟᱹᱜᱮ ᱞᱩᱜᱽᱲᱤ ᱠᱚᱫᱚ ᱥᱟᱢᱴᱟᱭ ᱢᱮ᱾ ᱪᱮᱫ? ᱪᱮᱫ ᱢᱟᱥᱮ? ᱟᱹᱰᱤ ᱨᱟᱹᱥᱠᱟᱹ ᱨᱮᱱᱟᱜ ᱠᱟᱛᱷᱟ᱾ ᱨᱟᱹᱥᱠᱟᱹ ᱨᱮᱱᱟᱜ ᱠᱟᱛᱷᱟ ᱢᱮᱱ ᱫᱚ ᱢᱟᱲᱟᱝ ᱫᱚᱧ ᱞᱟᱹᱭᱟᱢ ᱞᱮᱜᱮ᱾ ᱪᱮᱫ ᱢᱟᱥᱮ? ᱦᱟᱱᱮ ᱦᱤᱞᱳᱜ ᱡᱮᱢ ᱨᱩᱣᱟᱹᱭᱮᱱ ᱫᱚ, ᱰᱟᱠᱛᱚᱨ ᱠᱷᱟᱱᱟ ᱪᱮᱫ ᱛᱤᱧ ᱤᱫᱤ ᱠᱮᱫ ᱢᱮᱭᱟ? ᱥᱟᱭᱠᱮᱞ ᱛᱮ᱾ ᱦᱳᱭ, ᱥᱟᱭᱠᱮᱞ ᱛᱤᱧ ᱤᱫᱤ ᱠᱮᱫ ᱢᱮᱭᱟ ᱥᱮ? ᱟᱫᱚ ᱛᱮᱦᱮᱧ ᱠᱷᱚᱱ ᱡᱟᱦᱟᱱᱟᱜ ᱤᱧ ᱵᱷᱟᱹᱵᱤ ᱟᱠᱟᱫ, ᱤᱱᱟᱹ ᱯᱚᱨᱮ ᱫᱚ ᱥᱟᱭᱠᱮᱞ ᱛᱮᱫᱚ ᱵᱟᱹᱧ ᱤᱫᱤ ᱢᱮᱭᱟ ᱱᱟᱦᱟᱜ ᱰᱟᱠᱛᱚᱨ ᱠᱷᱟᱱᱟ ᱫᱚ᱾ ᱟᱫᱚ ᱪᱮᱫ ᱛᱮᱢ ᱤᱫᱤᱧᱟ? ᱪᱮᱫ ᱛᱤᱧ ᱤᱫᱤ ᱢᱮᱭᱟ ᱢᱟᱥᱮ? ᱜᱟᱹᱰᱤ ᱛᱤᱧ ᱤᱫᱤ ᱢᱮᱭᱟ᱾ ᱜᱟᱹᱰᱤ ᱛᱮ? ᱦᱳᱭ᱾ ᱜᱟᱹᱰᱤ ᱫᱚ ᱚᱠᱟᱨᱮᱢ ᱧᱟᱢᱟ? ᱮ ᱜᱚ, ᱚᱠᱟᱨᱮ ᱧᱟᱢᱟ ᱵᱟ? ᱦᱳᱭ᱾ ᱠᱟᱛᱷᱟ ᱪᱮᱫ ᱪᱤᱠᱟᱹᱭᱮᱱᱟ ᱢᱟᱥᱮ? ᱟᱵᱚ ᱦᱚᱸ ᱢᱤᱫᱴᱤᱡ ᱜᱟᱹᱰᱤ ᱵᱚᱱ ᱦᱟᱛᱟᱣᱟ᱾ ᱜᱟᱹᱰᱤ ᱵᱚᱱ ᱦᱟᱛᱟᱣᱟ? ᱦᱳᱭ᱾ ᱮ ᱜᱚ, ᱜᱟᱹᱰᱤ ᱫᱟᱢ ᱮᱢ ᱟᱸᱡᱚᱢ ᱟᱠᱟᱫᱼᱟ ᱥᱮ? ᱜᱟᱹᱰᱤᱢ ᱦᱟᱛᱟᱣ ᱯᱩᱭᱥᱟᱹ ᱫᱚ ᱢᱮᱱᱟᱜ ᱛᱟᱢᱟ ᱵᱟ? ᱭᱟ, ᱜᱟᱹᱰᱤ ᱫᱟᱢ ᱫᱚ 1 ᱞᱟᱠᱷ ᱥᱮ 2 ᱞᱟᱠᱷ ᱫᱚ, ᱟᱢ ᱫᱚ ᱚᱱᱟ ᱯᱩᱭᱥᱟᱹ ᱫᱚ ᱢᱮᱱᱟᱜ ᱛᱟᱢᱟ, ᱚᱠᱟᱨᱮᱢ ᱧᱟᱢᱟ ᱢᱟᱥᱮ? ᱮ ᱜᱚ, 1 ᱞᱟᱠᱷ 2 ᱞᱟᱠᱷ, 1 ᱞᱟᱠᱷ 2 ᱞᱟᱠᱷ ᱫᱚ ᱛᱟᱭᱚᱢ ᱛᱮ᱾ ᱪᱮᱫ ᱢᱟᱥᱮ? 20,000 ᱴᱟᱠᱟ ᱛᱮᱦᱚᱸ ᱱᱮᱛᱟᱨ ᱫᱚ ᱵᱟᱭᱤᱠ ᱫᱚᱠᱚ ᱮᱢᱚᱜ ᱠᱟᱱᱟ᱾ 20,000 ᱴᱟᱠᱟ ᱛᱮ? ᱦᱳᱭ᱾ ᱮ ᱫᱟ, ᱧᱮᱞ ᱢᱮ, 20,000 ᱛᱮ ᱵᱟᱭᱤᱠ ᱮᱢ ᱫᱚᱠᱚ ᱮᱢᱚᱜ ᱠᱟᱱᱟ, ᱮᱠᱮ ᱚᱱᱮ ᱫᱚ ᱢᱟᱥᱚ ᱯᱩᱨᱛᱮ ᱟᱨᱚ ᱯᱩᱭᱥᱟᱹ ᱮᱢ ᱦᱩᱭᱩᱜ ᱫᱚ, ᱩᱱᱟᱹᱜ ᱯᱩᱭᱥᱟᱹ ᱫᱚ ᱢᱮᱱᱟᱜ ᱛᱟᱵᱚᱱᱟ? ᱮ ᱦᱩᱰᱤᱧ, ᱦᱮᱸ? ᱮᱢ ᱦᱩᱭᱩᱜᱼᱟ, ᱮᱢ ᱫᱚ ᱱᱟᱜ ᱮᱢ ᱦᱩᱭᱩᱜ ᱜᱮᱭᱟ᱾ ᱱᱚᱜᱼᱚᱭ ᱱᱤᱛᱚᱜ 20,000 ᱴᱟᱠᱟ ᱛᱮ ᱜᱟᱹᱰᱤ ᱡᱚᱠᱷᱚᱱ ᱠᱚ ᱮᱢᱚᱜ ᱠᱟᱱᱟ, ᱢᱮᱱᱠᱷᱟᱱ ᱫᱚ ᱭᱟ, ᱚᱱᱟ ᱫᱚ ᱦᱟᱛᱟᱣ ᱠᱟᱜ ᱫᱚᱨᱠᱟᱨ, ᱵᱟᱲᱟᱭ ᱠᱮᱜᱼᱟᱢ? ᱤᱱᱟᱹ ᱠᱷᱟᱱ ᱫᱚ ᱟᱵᱚ ᱥᱩᱵᱤᱫᱷᱟ ᱚᱥᱩᱵᱤᱫᱷᱟ ᱵᱚᱱ, ᱢᱟᱱᱮ ᱡᱟᱦᱟᱸ ᱥᱮᱫ ᱵᱚᱱ ᱪᱟᱞᱟᱜ ᱦᱮᱡ ᱫᱟᱲᱮᱭᱟᱜᱼᱟ᱾ ᱵᱟᱢ ᱵᱩᱡᱷᱟᱹᱣ ᱫᱟᱲᱮᱭᱟᱜ ᱠᱟᱱᱟ ᱥᱮ? ᱤᱱᱟᱹ ᱯᱚᱨᱮ ᱱᱚᱣᱟ ᱨᱟᱹᱯᱩᱫ, ᱱᱚᱣᱟ ᱥᱟᱭᱠᱮᱞ ᱫᱚ ᱤᱱᱟᱹ ᱯᱚᱨᱮ ᱵᱚᱱ ᱫᱚᱦᱚ ᱜᱤᱰᱤ ᱠᱟᱜᱼᱟ᱾ ᱵᱟᱢ ᱴᱷᱤᱠᱟᱹ ᱫᱟᱲᱮᱭᱟᱜ ᱠᱟᱱᱟ ᱵᱤᱱ᱾ ᱮ ᱜᱚ, ᱚᱱᱟ ᱢᱟ ᱠᱟᱛᱷᱟ ᱜᱮ ᱴᱷᱤᱠᱟᱹ ᱫᱩᱧ ᱴᱷᱤᱠᱟᱹᱭᱮᱫ ᱜᱮᱭᱟ, ᱭᱟ, ᱯᱩᱭᱥᱟᱹ ᱵᱟᱹᱱᱩᱜ ᱛᱟᱢ ᱫᱚ, ᱵᱟᱢ ᱵᱩᱡᱷᱟᱹᱣ ᱮᱫᱟ? ᱚᱠᱟᱨᱮ ᱵᱟᱹᱪᱩᱜ ᱟᱠᱟᱫᱼᱟ? ᱤᱧᱟᱹᱜ ᱮᱠᱟᱣᱩᱱᱴ ᱨᱮ ᱯᱟᱨᱟ 30,000 ᱴᱟᱠᱟ ᱢᱮᱱᱟᱜ ᱟᱠᱟᱫ᱾ ᱚᱱᱟ 30,000 ᱠᱷᱚᱱ ᱜᱮ 20,000 ᱫᱚ ᱜᱟᱹᱰᱤ ᱵᱚᱱ ᱠᱤᱨᱤᱧᱟ, ᱚᱱᱟ 20,000 ᱛᱮ, ᱟᱨ 10,000 ᱫᱚ ᱛᱟᱦᱮᱱᱟ᱾ ᱵᱩᱡᱷᱟᱹᱣ ᱠᱮᱜᱼᱟᱢ? ᱦᱮᱸ ᱫᱟ, ᱭᱟ, ᱚᱱᱟ ᱯᱩᱭᱥᱟᱹ ᱢᱟ ᱦᱩᱲᱩ ᱟᱹᱠᱷᱨᱤᱧ ᱟᱛᱮ ᱵᱚᱱ ᱫᱚᱦᱚ ᱞᱮᱫ ᱫᱚ᱾ ᱦᱳᱭ᱾ ᱚᱱᱟ ᱯᱩᱭᱥᱟᱹ ᱛᱮᱢᱟ ᱱᱚᱰᱮ ᱵᱚᱱ ᱠᱟᱡᱽ ᱯᱩᱨᱟᱹᱣ ᱫᱚ᱾ ᱟᱢ ᱫᱚ ᱦᱟᱱᱮ ᱱᱟᱣᱟ ᱫᱚ ᱠᱟᱡᱽ ᱯᱩᱨᱟᱹᱣ ᱠᱟᱛᱮ ᱫᱚᱢ ᱦᱤᱲᱤᱧ ᱠᱮᱫ ᱛᱮ ᱜᱟᱹᱰᱤᱢ ᱦᱟᱛᱟᱣ ᱜᱚᱫ ᱞᱟᱹᱜᱤᱫ᱾ ᱜᱟᱹᱰᱤ ᱠᱚᱫᱚ ᱵᱟᱵᱚᱱ ᱦᱟᱛᱟᱣᱟ, ᱢᱩᱴᱮ ᱢᱩᱴᱮ ᱵᱟᱵᱚᱱ ᱦᱟᱛᱟᱣᱟ᱾ ᱠᱟᱸᱛ ᱫᱚ ᱱᱟᱜ ᱵᱚᱱ ᱠᱟᱸᱛᱟ, ᱜᱟᱹᱰᱤ ᱵᱚᱱ ᱦᱟᱛᱟᱣ ᱞᱮᱜᱮ᱾ ᱤᱱᱟᱹ ᱛᱮᱠᱷᱟᱱ ᱜᱟᱹᱰᱤ ᱵᱚᱱ ᱦᱟᱛᱟᱣᱟ ᱯᱚᱨᱮ ᱫᱚ ᱚᱱᱟ ᱛᱮᱜᱮ ᱦᱟᱸᱰᱮ ᱵᱚᱱ ᱪᱟᱞᱟᱜᱼᱟ, ᱚᱱᱟ ᱤᱴᱟᱹ ᱵᱟᱞᱟ ᱴᱷᱮᱱ ᱵᱚᱱ ᱨᱚᱯᱚᱲ ᱦᱤᱡᱩᱜᱼᱟ, ᱦᱟᱸᱰᱮ ᱵᱟᱹᱞᱤ ᱵᱟᱞᱟ ᱴᱷᱮᱱ ᱵᱚᱱ ᱨᱚᱯᱚᱲ ᱦᱤᱡᱩᱜᱼᱟ, ᱚᱱᱟ ᱜᱟᱹᱰᱤ ᱛᱮᱜᱮ᱾ ᱵᱟᱢ ᱴᱷᱤᱠᱟᱹ ᱫᱟᱲᱮᱭᱟᱜ ᱠᱟᱱᱟ ᱛᱤᱱᱟᱹᱜ ᱵᱚᱱ ᱥᱩᱵᱤᱫᱷᱟᱜᱼᱟ, ᱵᱟᱢ ᱴᱷᱤᱠᱟᱹ ᱫᱟᱲᱮᱭᱟᱜ ᱠᱟᱱᱟ ᱥᱮ? ᱵᱟᱝᱟ, ᱵᱟᱝᱟ, ᱮ ᱜᱚ, ᱜᱟᱹᱰᱤ ᱫᱚ ᱵᱟᱵᱚᱱ ᱦᱟᱛᱟᱣᱟ, ᱚᱱᱟ ᱢᱟᱲᱟᱝ ᱵᱚᱱ ᱠᱟᱸᱛ ᱯᱩᱨᱟᱹᱣ ᱨᱮᱜᱮ ᱯᱩᱭᱥᱟᱹ ᱦᱚᱸ ᱵᱟᱹᱱᱩᱜ ᱛᱟᱵᱚᱱᱟ, ᱱᱤᱛ ᱜᱮᱥᱮ 20,000 ᱮᱢ ᱟᱹᱜᱩᱭᱟ᱾ ᱢᱟᱥᱚ ᱯᱤᱪᱷᱤ ᱠᱤᱥᱛᱤ ᱠᱚᱠᱚ ᱦᱤᱡᱩᱜ ᱫᱚ ᱚᱠᱟᱨᱮᱢ ᱧᱟᱢᱟ ᱠᱚ, ᱞᱟᱹᱭ ᱢᱮ ᱢᱟᱥᱮ? ᱦᱳᱭ ᱫᱟ, ᱮ ᱜᱚ᱾ ᱚᱱᱮ ᱡᱮ ᱢᱟᱥᱚ ᱯᱩᱨᱛᱤ ᱨᱮᱱᱟᱜ 2-3 ᱦᱟᱡᱟᱨ ᱯᱩᱭᱥᱟᱹ ᱠᱚ ᱤᱫᱤ ᱫᱚ, ᱩᱱᱟᱹᱜ ᱫᱚ ᱚᱠᱟ ᱨᱮᱵᱚᱱ ᱧᱟᱢᱟ ᱟᱵᱚ ᱫᱚ? 2-3 ᱦᱟᱡᱟᱨ ᱵᱟᱵᱚ ᱧᱟᱢ ᱫᱟᱲᱮᱭᱟᱜᱼᱟ᱾ ᱮ ᱦᱩᱰᱤᱧ, ᱧᱮᱞ ᱢᱮ, ᱟᱵᱚ ᱯᱮ ᱦᱚᱲ ᱛᱮ ᱡᱩᱫᱤ 10 ᱫᱤᱱ ᱠᱟᱛᱮ ᱵᱚᱱ ᱠᱟᱹᱢᱤ ᱞᱮᱠᱷᱟᱱ ᱫᱚ 10 ᱛᱤᱨᱤ 30, 3,000 ᱦᱩᱭᱩᱜ ᱛᱟᱵᱚᱱ ᱫᱚ, ᱵᱟᱢ ᱴᱷᱤᱠᱟᱹ ᱫᱟᱲᱮᱭᱟᱜ ᱠᱟᱱᱟ᱾ ᱢᱤᱫ ᱢᱟᱥᱚ ᱨᱮᱱᱟᱜ ᱠᱤᱥᱛᱤ ᱯᱩᱭᱥᱟᱹ ᱢᱟ ᱦᱩᱭᱩᱜ ᱛᱟᱵᱚᱱᱟ᱾ ᱟᱹᱵᱤᱱ ᱫᱚ ᱪᱮᱫ ᱦᱚᱸ ᱵᱟᱹᱵᱤᱱ ᱵᱩᱡᱷᱟᱹᱣ ᱫᱟᱲᱮᱭᱟᱜ ᱠᱟᱱᱟ᱾ ᱢᱤᱫ ᱡᱚᱠᱷᱚᱱ ᱵᱚᱱ ᱠᱤᱨᱤᱧ ᱞᱮᱜᱮ, ᱤᱱᱟᱹ ᱯᱚᱨᱮ ᱧᱮᱞ ᱵᱤᱱ ᱪᱮᱫ ᱞᱮᱠᱟ ᱵᱚᱱ ᱪᱟᱹᱞᱩᱜ ᱠᱟᱱᱟ, ᱪᱮᱫ ᱞᱮᱠᱟ ᱵᱟᱝᱟ᱾ ᱟᱹᱰᱤ ᱪᱚᱨᱚᱠ ᱠᱤᱥᱛᱤ ᱫᱚ ᱱᱟᱦᱟᱜ ᱵᱚᱱ ᱮᱢ ᱫᱟᱲᱮᱭᱟᱜᱼᱟ᱾ ᱤᱱᱟᱹ ᱯᱚᱨᱮ ᱧᱮᱞ ᱵᱤᱱ ᱪᱮᱫ ᱞᱮᱠᱟ ᱵᱚᱱ ᱪᱚᱲᱟᱜ ᱠᱟᱱᱟ, ᱪᱮᱫ ᱞᱮᱠᱟ ᱱᱟᱦᱟᱜ ᱵᱟᱝᱟ᱾ ᱟᱹᱰᱤ ᱪᱚᱨᱚᱠ ᱜᱟᱱᱚᱜ ᱛᱟᱵᱚᱱᱟ ᱟᱵᱚᱣᱟᱜ ᱥᱚᱝᱥᱟᱨ ᱫᱚ ᱱᱟᱦᱟᱜ᱾ ᱦᱮᱸ ᱜᱚ, ᱞᱟᱹᱴᱩ ᱢᱟ ᱡᱟᱦᱟᱸᱢ ᱪᱟᱞᱟᱜᱼᱟ ᱥᱮ, ᱞᱟᱹᱭᱮᱫ ᱟᱢ 10 ᱫᱤᱱ ᱵᱚᱱ ᱠᱟᱹᱢᱤᱭᱟ, ᱟᱭᱟ, ᱟᱢ ᱢᱟ ᱟᱹᱞᱤᱧ ᱜᱮᱢ ᱠᱚᱭᱚᱜ ᱠᱟᱹᱞᱤᱧᱟ᱾ ᱟᱨ ᱡᱟᱦᱟᱸ ᱵᱟ ᱠᱟᱹᱢᱤᱢ ᱪᱟᱞᱟᱜᱼᱟ, ᱱᱚᱜᱼᱚᱭ ᱛᱤᱱᱟᱹᱜ ᱫᱤᱱ ᱤᱧ ᱱᱚᱜᱼᱚᱭ ᱠᱟᱹᱢᱤ ᱵᱷᱳᱨ ᱵᱤᱞᱟᱹᱛ ᱠᱟᱹᱢᱤᱧ ᱪᱟᱞᱟᱜᱼᱟ, ᱮᱱᱛᱮ ᱤᱱᱟᱹ ᱛᱮᱵᱚᱱ ᱪᱚᱲᱟᱜ ᱠᱟᱱᱟ᱾ ᱮ ᱟᱢ ᱜᱚ, ᱪᱮᱫ ᱮᱢ ᱞᱟᱹᱭᱮᱫ ᱪᱚᱲᱟᱜ ᱠᱟᱱᱟ ᱵᱚᱱ, ᱦᱳᱭ, ᱪᱚᱲᱟᱜ ᱜᱮᱭᱟ ᱵᱚᱱ᱾ ᱤᱧ ᱪᱮᱫ ᱤᱧ ᱞᱟᱹᱭᱟ ᱢᱟᱥᱮ, ᱜᱟᱹᱰᱤ ᱵᱚᱱ ᱦᱟᱛᱟᱣ ᱜᱮᱭᱟ᱾ ᱮ ᱦᱩᱰᱤᱧ, ᱟᱢ ᱫᱮᱞᱟ ᱜᱚᱲᱚᱧ ᱛᱟᱞᱟᱝ ᱢᱮ᱾ ᱜᱟᱹᱰᱤ ᱦᱟᱛᱟᱣ ᱞᱟᱝ ᱪᱟᱞᱟᱜ ᱜᱮᱭᱟ ᱟᱨ ᱞᱟᱝ ᱦᱟᱛᱟᱣ ᱟᱹᱜᱩᱭ ᱜᱮᱭᱟ᱾ ᱮ ᱫᱟ, ᱵᱟᱞᱟᱝ ᱪᱟᱞᱟᱜᱼᱟ ᱟᱨ ᱜᱟᱹᱰᱤ ᱫᱚ ᱵᱟᱵᱚᱱ ᱦᱟᱛᱟᱣ ᱜᱮᱭᱟ᱾ ᱪᱮᱫᱟᱜ ᱵᱟᱵᱚ ᱦᱟᱛᱟᱣᱟ? ᱤᱧ ᱫᱩᱧ ᱦᱟᱛᱟᱣ ᱜᱮᱭᱟ᱾ ᱫᱮ, ᱪᱟᱞᱟᱜ ᱠᱷᱟᱱ ᱪᱟᱞᱟᱜ, ᱪᱟᱞᱟᱜ ᱢᱮ, ᱟᱨ ᱵᱟᱠᱷᱟᱱ ᱫᱚ ᱤᱧ ᱮᱠᱞᱟ ᱛᱮᱜᱮ ᱱᱟᱦᱟᱜ ᱜᱟᱹᱰᱤ ᱠᱤᱨᱤᱧ ᱟᱹᱜᱩᱭ ᱤᱧ ᱱᱟᱦᱟᱜ᱾ ᱮ ᱫᱟ, ᱮ ᱫᱟ, ᱟᱸᱡᱚᱢ ᱞᱮ᱾ ᱱᱩᱭ ᱵᱟᱭ ᱟᱸᱡᱚᱢ ᱞᱮᱜᱼᱟ, ᱢᱟᱥᱮ ᱪᱟᱞᱟᱣ ᱮᱱᱟ, ᱚᱠᱟ ᱨᱮ ᱱᱟᱜ ᱚᱱᱟ ᱯᱩᱭᱥᱟᱹ ᱢᱮᱱᱟᱜᱼᱟ, ᱤᱱᱟᱹ ᱵᱟᱭ ᱧᱮᱞ ᱥᱟᱦᱟ ᱫᱟᱲᱮᱭᱟᱜ ᱠᱟᱱᱟ, ᱤᱧ ᱫᱚ ᱨᱟᱹᱜᱤ ᱜᱤᱧ ᱵᱩᱡᱷᱟᱹᱣ ᱠᱮᱜᱼᱟ᱾ ᱮᱭᱟ, ᱢᱟᱥᱮ, ᱤᱧ ᱫᱟᱫᱟ ᱫᱚ ᱪᱤᱠᱟᱹᱭᱮᱱᱟᱭᱟ? ᱦᱟᱱᱮ, ᱪᱮᱫ ᱠᱚᱛᱟ ᱨᱮ ᱪᱤᱱᱛᱟᱹ ᱟᱹᱪᱩᱨ ᱵᱟᱲᱟ ᱠᱮᱫ ᱛᱮ, ᱦᱟᱱᱮ, ᱛᱤᱥ ᱠᱷᱚᱱ ᱪᱚ ᱱᱩᱭ ᱜᱟᱹᱰᱤ ᱵᱷᱩᱛ ᱮ ᱫᱮᱡ ᱠᱟᱣᱫᱮᱭᱟ, ᱜᱟᱹᱰᱤ ᱦᱟᱛᱟᱣ ᱜᱮᱭᱟ ᱢᱟᱱᱮ ᱦᱟᱛᱟᱣ ᱜᱮᱭᱟᱭ ᱞᱟᱹᱭᱮᱜᱼᱟ᱾ ᱛᱟᱦᱞᱮ ᱤᱧᱤᱧ ᱵᱷᱟᱹᱵᱤ ᱞᱮᱜᱼᱟ, ᱱᱚᱣᱟ ᱞᱮ ᱠᱟᱴ ᱯᱩᱨᱟᱹᱣ ᱞᱮᱠᱷᱟᱱ ᱤᱧ ᱯᱟᱹᱨᱤᱧ ᱵᱟᱯᱞᱟ ᱠᱚᱜᱼᱟ᱾ ᱪᱮᱫ ᱪᱚ ᱚᱱᱟ ᱠᱩᱠᱢᱩ ᱫᱚ ᱤᱱᱠᱟᱹ ᱟᱫᱷᱟ ᱨᱮᱜᱮ ᱛᱟᱦᱮᱱ ᱛᱤᱧᱟ, ᱵᱟᱝ ᱯᱩᱨᱟᱹᱜ ᱛᱤᱧᱟ ᱭᱟ᱾ ᱭᱟ ᱢᱟ, ᱤᱧ ᱫᱚ ᱡᱚᱫ ᱫᱚ ᱵᱟᱹᱧ ᱡᱚᱫ ᱟᱠᱟᱫ ᱛᱮ ᱦᱟᱱᱮ ᱜᱟᱹᱰᱤᱧ ᱤᱫᱤ ᱞᱟᱹᱜᱤᱫ᱾ ᱦᱟᱯᱮ ᱢᱟᱲᱟᱝ ᱡᱚᱫ ᱵᱟᱲᱟ ᱧᱚᱜ ᱦᱩᱭᱩᱜᱼᱟ ᱭᱟ, ᱤᱱᱟᱹ ᱯᱚᱨᱮ ᱦᱟᱱᱛᱮ ᱫᱚ ᱤᱫᱤ ᱦᱩᱭᱩᱜᱼᱟ᱾ ᱥᱟᱞᱟ ᱱᱩᱠᱩ ᱠᱚᱢᱯᱩᱴᱟᱨ ᱵᱟᱞᱟ ᱦᱚᱸ ᱤᱧ ᱥᱟᱨᱟ ᱠᱚ ᱯᱷᱳᱱᱮᱫ ᱫᱚ ᱵᱟᱹᱧ ᱨᱤᱪᱟᱨᱡᱽ ᱟᱠᱟᱫ ᱛᱮ, ᱦᱟᱹᱴ, ᱵᱟᱹᱧ ᱨᱤᱥᱤᱵᱷ ᱠᱚᱣᱟ᱾ ᱠᱟᱹᱴᱤ ᱠᱟᱠᱚ ᱞᱟᱹᱜᱤᱫ ᱥᱟᱞᱟ᱾ ᱜᱚᱢᱠᱮ, ᱱᱚᱣᱟ ᱜᱮ ᱛᱷᱩᱵᱲᱩ ᱥᱚᱨᱮᱱ ᱜᱚᱢᱠᱮ ᱚᱲᱟᱜ ᱫᱚ? ᱦᱳᱭ, ᱦᱳᱭ, ᱱᱚᱣᱟ ᱜᱮ᱾ ᱚᱦᱚ, ᱟᱫᱚ ᱛᱷᱩᱵᱲᱩ ᱥᱚᱨᱮᱱ ᱜᱚᱢᱠᱮ ᱠᱟᱹᱡ ᱦᱚᱦᱚᱣᱟᱭ ᱵᱤᱱ ᱥᱮ᱾ ᱪᱮᱫ ᱵᱤᱱ ᱞᱟᱹᱭ ᱠᱮᱜᱼᱟ? ᱤᱧ ᱢᱮᱱᱮᱫ ᱟᱹᱧ, ᱛᱷᱩᱵᱲᱩ ᱥᱚᱨᱮᱱ ᱜᱚᱢᱠᱮ ᱠᱟᱹᱡ ᱦᱚᱦᱚᱣᱟᱭ ᱵᱤᱱ, ᱠᱟᱹᱡ ᱞᱤᱧ ᱨᱚᱯᱚᱲᱟ᱾ No, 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 no. ᱤᱭᱟ, ᱛᱟ ᱢᱟᱱᱮ ᱜᱚᱢᱠᱮ ᱦᱚᱦᱚᱣᱟᱹᱧ ᱠᱟᱱᱟᱭ ᱱᱩᱭ᱾ ᱭᱟ ᱢᱟᱥᱮ, ᱥᱟᱞᱟ ᱟᱹᱛᱩ ᱠᱚᱨᱮ ᱠᱚ ᱦᱚᱦᱚ ᱵᱟᱲᱟᱭᱮᱱ ᱛᱟᱦᱮᱱᱟ, "ᱮ ᱛᱷᱩᱵᱲᱩᱭᱟ, ᱛᱷᱩᱵᱲᱩᱭᱟ, ᱦᱮᱡ ᱞᱮᱱ ᱢᱮᱥᱮ᱾" ᱢᱟᱥᱮ, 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 ᱥᱟᱞᱟ ᱱᱩᱭ ᱛᱮᱦᱮᱧ ᱜᱚᱢᱠᱮ ᱦᱚᱦᱚᱣᱟᱹᱧ ᱠᱟᱱᱟᱭ᱾ ᱛᱟ ᱢᱟᱱᱮ ᱱᱩᱭ ᱫᱚ ᱟᱹᱰᱤ ᱥᱮᱬᱟ ᱦᱚᱲᱮ ᱵᱷᱟᱹᱵᱤ ᱠᱟᱹᱫᱤᱧᱟ ᱵᱟ᱾ ᱦᱟᱯᱮ, ᱜᱚᱢᱠᱮ ᱡᱚᱠᱷᱚᱱᱮ ᱦᱚᱦᱚ ᱠᱟᱹᱣᱫᱤᱧᱟ, ᱪᱮᱫ ᱠᱟᱛᱷᱟᱭ ᱞᱟᱹᱭᱟᱹᱧ ᱞᱟᱹᱜᱤᱫ, ᱠᱟᱹᱴᱤᱡ ᱤᱧ ᱠᱩᱞᱤ ᱧᱚᱜ ᱞᱮᱜᱮ, ᱟᱹᱰᱤ ᱨᱟᱹᱥᱠᱟᱹᱧ ᱵᱩᱡᱷᱟᱹᱣᱮᱫ ᱜᱮᱭᱟ᱾ ᱭᱟ, ᱞᱟᱹᱭ ᱵᱤᱱ ᱥᱮ ᱢᱮᱱᱟᱭᱟ ᱥᱮ ᱵᱟᱝᱟ? ᱠᱟᱹᱡ ᱟᱹᱰᱤ ᱫᱚᱨᱠᱟᱨ ᱧᱚᱜ ᱟᱭ ᱠᱟᱱ ᱛᱟᱦᱮᱸᱫ ᱞᱤᱧ᱾ ᱚ, ᱫᱚᱨᱠᱟᱨᱟᱭ ᱠᱟᱱ ᱛᱟᱦᱮᱸᱫ ᱵᱤᱱ ᱵᱟ? ᱦᱳᱭ᱾ ᱟᱪᱪᱷᱟ, ᱟᱫᱚ ᱪᱮᱫ ᱞᱤᱧ ᱞᱟᱹᱭᱮᱜᱼᱟ ᱢᱟᱥᱮ? ᱩᱱᱤ ᱜᱚᱝᱠᱮ ᱫᱚ ᱟᱫᱚ ᱪᱮᱫ ᱞᱤᱧ ᱦᱚᱦᱚᱭᱟ? ᱦᱚᱸ᱾ ᱩᱱᱤ ᱫᱚ ᱟᱹᱵᱤᱱ ᱥᱟᱢᱱᱟ ᱨᱮᱜᱮ ᱛᱤᱸᱜᱩ ᱟᱠᱟᱱᱟᱭ ᱩᱱᱤ ᱜᱚᱝᱠᱮ ᱫᱚ᱾ ᱚᱦᱚ, ᱢᱟᱱᱮ ᱛᱷᱩᱲᱤ ᱥᱚᱨᱮᱱ ᱜᱚᱝᱠᱮ ᱫᱚ ᱟᱹᱵᱤᱱ ᱜᱮ? ᱦᱳᱭ, ᱦᱳᱭ, ᱟᱹᱞᱤᱧ ᱜᱮ᱾ ᱟᱪᱪᱷᱟ, ᱴᱷᱤᱠ ᱜᱮᱭᱟ᱾ ᱱᱚᱣᱟ ᱯᱟᱨᱠᱚᱢ ᱥᱮᱱ ᱜᱮ ᱫᱮᱞᱟ ᱦᱤᱡᱩᱜ ᱵᱤᱱ᱾ ᱮ ᱜᱚᱝᱠᱮ, ᱟᱹᱵᱤᱱ ᱪᱚᱞᱚ ᱥᱮ ᱯᱟᱨᱠᱚᱢ ᱥᱮᱫ ᱨᱮ ᱫᱩᱲᱩᱵ ᱞᱮᱱ ᱵᱤᱱ᱾ ᱯᱟᱨᱠᱚᱢ ᱥᱮᱫ? ᱦᱳᱭ᱾ ᱢᱟ, ᱫᱩᱲᱩᱵ ᱞᱮᱱ ᱵᱤᱱ᱾ ᱫᱩᱲᱩᱵ ᱵᱤᱱ ᱥᱮ᱾ ᱟᱹᱵᱤᱱ ᱞᱟᱹᱜᱤᱫ ᱟᱹᱰᱤ ᱪᱚᱨᱚᱠ ᱡᱚᱢᱟᱜ ᱞᱤᱧ ᱟᱹᱜᱩ ᱟᱠᱟᱫᱼᱟ᱾ ᱢᱟ, ᱟᱸ ᱜᱚᱫ ᱵᱤᱱ ᱥᱮ᱾ ᱢᱟ, ᱟᱨ ᱢᱤᱫᱴᱮᱱ᱾ ᱢᱟᱥᱮ, ᱚᱱᱟ ᱡᱷᱩᱞᱟᱹ ᱨᱮ ᱪᱮᱫ ᱡᱷᱤᱡ ᱟᱹᱞᱤᱧ ᱵᱤᱱ? No, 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 no. ᱦᱟᱯᱮ ᱥᱮ, ᱠᱟᱛᱷᱟ ᱠᱟᱹᱴᱤᱡ ᱟᱸᱡᱚᱢ ᱢᱮ, ᱠᱟᱛᱷᱟ ᱠᱟᱹᱴᱤᱡ ᱟᱸᱡᱚᱢ ᱢᱮ᱾ ᱦᱟᱯᱮ, ᱠᱟᱛᱷᱟ ᱠᱟᱹᱴᱤᱡ ᱟᱸᱡᱚᱢ ᱢᱮ᱾ ᱢᱟᱥᱮ, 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 ᱱᱚᱣᱟ ᱫᱚ ᱥᱚᱱᱢᱟᱱ ᱠᱟᱛᱮ ᱜᱚᱝᱠᱮ ᱵᱤᱱ ᱦᱚᱦᱚᱣᱟᱹᱧ ᱠᱟᱱᱟ, ᱟᱨ ᱱᱤᱛᱚᱜ ᱫᱚ ᱵᱤᱱ ᱫᱟᱞᱤᱧ ᱠᱟᱱᱟ᱾ ᱟᱭᱳ, ᱵᱟᱯ ᱨᱮ ᱵᱟᱯ᱾ ᱚᱠᱚᱭ ᱫᱟᱞ ᱵᱤᱱᱟ? ᱚᱠᱚᱭ ᱫᱟᱞ ᱠᱮᱫ ᱢᱮᱭᱟ? ᱚᱠᱚᱭ ᱫᱟᱞ ᱠᱮᱫᱮᱭᱟ? ᱜᱟᱹᱰᱤ ᱢᱟ 8 ᱢᱟᱥ ᱦᱩᱭᱱᱟ, 6 ᱪᱟᱸᱫᱳ ᱨᱮᱱᱟᱜ ᱠᱤᱥᱛᱤ ᱯᱚᱭᱥᱟ ᱵᱟᱹᱠᱤ ᱢᱮᱱᱟᱜᱼᱟ᱾ ᱚᱠᱟᱨᱮ ᱜᱟᱹᱰᱤ ᱟᱹᱜᱩ ᱛᱚᱨᱟ 2 ᱪᱟᱸᱫᱳ ᱮᱢ ᱜᱚᱫ ᱠᱮᱭᱟ, ᱤᱱᱟᱹ ᱯᱚᱨᱮ ᱢᱟ ᱟᱨ ᱢᱟ ᱚᱠᱟᱭᱮᱱ ᱪᱚ, ᱟᱨ ᱯᱷᱳᱱ ᱦᱚᱸ ᱯᱷᱳᱱᱟᱭ ᱠᱷᱟᱱ ᱨᱤᱥᱤᱵᱷ ᱵᱟᱝᱟ᱾ ᱪᱮᱫ ᱦᱮᱸ? ᱟᱨ ᱵᱟᱹᱧ ᱫᱟᱞ ᱛᱤᱧ ᱪᱤᱠᱟᱹᱭᱟ ᱞᱟᱹᱭ ᱯᱮᱥᱮ? ᱟᱨ ᱫᱟᱞ ᱢᱟ ᱫᱟᱞ, ᱚᱱᱟ ᱢᱟ ᱠᱟᱛᱷᱟ ᱢᱟ ᱦᱩᱭ ᱜᱮ ᱫᱚ᱾ ᱦᱚᱸ᱾ ᱟᱫᱚ ᱫᱟᱞ ᱩᱛᱟᱹᱨ ᱮᱭᱟᱢ ᱪᱮ ᱚᱱᱟ ᱢᱮᱱᱛᱮ? ᱟᱫᱚ ᱵᱟᱹᱧ ᱫᱟᱞᱮᱭᱟ, ᱴᱷᱤᱠ ᱜᱮᱭᱟ, ᱟᱯᱮ ᱡᱟᱦᱟᱸᱭᱮᱱ ᱜᱮ, ᱤᱧ ᱫᱚ ᱜᱟᱹᱰᱤ ᱤᱫᱤ ᱠᱟᱛᱮ ᱜᱤᱧ ᱩᱴᱷᱟᱹᱜᱼᱟ᱾ ᱦᱟᱯᱮ, ᱦᱟᱯᱮ, ᱮ ᱜᱚᱢᱠᱮ, ᱟᱸᱡᱚᱢ ᱞᱮᱵᱤᱱ, ᱟᱸᱡᱚᱢ ᱞᱮᱵᱤᱱ, ᱜᱟᱹᱰᱤ ᱫᱚ ᱟᱞᱚᱵᱤᱱ ᱵᱤᱱ ᱤᱫᱤᱭᱟ? ᱪᱮᱫ ᱵᱟᱹᱞᱤᱧ ᱤᱫᱤᱭᱟ, ᱪᱮᱫ ᱵᱟᱹᱞᱤᱧ ᱤᱫᱤᱭᱟ, ᱦᱮᱸ? ᱢᱤᱫ ᱪᱟᱸᱫᱚ ᱡᱩᱫᱤ ᱯᱮ ᱵᱟᱣᱩᱱᱥ ᱦᱚᱪᱚ ᱠᱮᱭᱟ, ᱪᱚᱲᱟᱣᱮᱱ ᱜᱮᱭᱟ᱾ ᱵᱟᱨ ᱪᱟᱸᱫᱚ ᱵᱟᱣᱩᱱᱥ ᱠᱚᱜᱼᱟ, ᱚᱱᱟ ᱦᱚᱸ ᱪᱚᱲᱟᱣᱮᱱ ᱜᱮᱭᱟ᱾ ᱱᱩᱭ ᱢᱟ 6 ᱢᱟᱥ ᱩᱛᱟᱹᱨ ᱵᱟᱭ ᱮᱢ ᱟᱠᱟᱫ ᱫᱚ, ᱟᱨ ᱱᱤᱛᱚᱜ ᱮᱢᱟ ᱢᱮᱱᱛᱮ ᱪᱮᱫ ᱜᱮᱨᱮᱱᱴᱤ ᱢᱮᱱᱟᱜᱼᱟ? ᱦᱮᱸ? ᱡᱟᱦᱟᱸ ᱞᱮᱠᱟ ᱨᱮᱜᱮ ᱱᱟᱜ ᱱᱤᱭᱟᱹ ᱫᱷᱟᱣ ᱫᱚᱞᱮ ᱮᱢᱟ, ᱜᱟᱹᱰᱤ ᱫᱚ ᱟᱞᱚᱵᱤᱱ ᱤᱫᱤᱭᱟ᱾ ᱡᱟᱦᱟᱸ ᱞᱮᱠᱟ ᱨᱮ ᱵᱟᱝᱟ, ᱮᱢ ᱠᱷᱟᱱ ᱢᱟ ᱩᱱ ᱫᱤᱱ ᱯᱮ ᱮᱢ ᱠᱮᱭᱟ ᱥᱮ? 6 ᱢᱟᱥ ᱪᱮᱫ ᱞᱮᱠᱟ ᱨᱮᱯᱮ ᱦᱩᱭ ᱦᱚᱪᱚ ᱠᱮᱭᱟ? ᱟᱯᱮ ᱫᱚ ᱵᱟᱝᱟ ᱜᱟᱹᱰᱤ ᱜᱮ ᱯᱩᱨᱟᱹ ᱤᱫᱤ ᱦᱩᱭᱩᱜᱼᱟ᱾ ᱜᱚᱢᱠᱮ, ᱟᱸᱡᱚᱢ ᱵᱤᱱ ᱥᱮ, ᱟᱫᱚ ᱵᱟᱝᱟ, ᱟᱯᱮ ᱚᱲᱟᱜ ᱯᱚᱨᱤᱥᱛᱷᱤᱛᱤ ᱧᱮᱞᱟ, ᱟᱯᱮ ᱜᱟᱹᱰᱤ ᱯᱩᱭᱥᱟᱹ ᱮ, ᱦᱩᱰᱤᱧ, ᱭᱟ, ᱢᱟᱱᱟᱭᱮᱢ ᱥᱮ, ᱤᱧ ᱡᱩᱫᱤᱧ ᱢᱟᱱᱟᱭᱮᱢ ᱠᱷᱟᱱ ᱟᱨᱦᱚᱸ ᱫᱟᱞᱤᱧᱟᱭ᱾ ᱮ ᱜᱚᱢᱠᱮ, ᱟᱞᱚᱵᱤᱱ ᱤᱫᱤᱭᱟ ᱥᱮ᱾ ᱮ ᱜᱚᱢᱠᱮ, ᱮᱢᱟᱞᱮ ᱱᱟ, ᱠᱤᱥᱛᱤ ᱞᱮ ᱮᱢᱟ᱾ ᱵᱟᱝᱟ, ᱵᱟᱝᱟ᱾ ᱮ ᱜᱚᱢᱠᱮ᱾ ᱩᱰᱤ ᱫᱤᱱ ᱟᱲᱟᱜᱟᱜ ᱯᱮ, ᱟᱫᱚ ᱵᱟᱝ ᱟᱲᱟᱜ ᱦᱩᱭᱩᱜᱼᱟ᱾ ᱮ ᱜᱚᱢᱠᱮ, ᱠᱤᱥᱛᱤ ᱞᱮ ᱮᱢᱟ, ᱪᱮᱫᱟᱜ ᱠᱟᱛᱷᱟ? ᱚᱪᱚᱜ ᱟᱵᱤᱱ ᱥᱮ᱾ ᱮ ᱜᱚᱢᱠᱮ, ᱱᱤᱭᱟᱹ ᱫᱚ ᱵᱟᱝᱟ, ᱵᱟᱝᱟ᱾ ᱟᱯᱮ ᱟᱨ ᱮᱴᱟᱜ ᱠᱳᱢᱯᱟᱱᱤ ᱨᱮᱱᱟᱜ ᱟᱹᱜᱩ ᱡᱚᱝ ᱯᱮ ᱢᱟᱥᱮ, ᱪᱮᱫ ᱞᱮᱠᱟᱱᱟᱜ ᱯᱮ ᱟᱹᱜᱩᱭᱟ? 20,000 ᱯᱮ ᱮᱢ ᱠᱚᱜᱼᱟ᱾ ᱟᱞᱚᱵᱤᱱ ᱤᱫᱤᱭᱟ᱾ ᱟᱲᱟᱜ ᱯᱮ, ᱟᱲᱟᱜ᱾ ᱪᱮᱞᱮ ᱠᱚ ᱪᱟᱞᱟᱜ ᱢᱮᱛᱟᱢ ᱠᱟᱱ ᱜᱮ ᱛᱟᱦᱮᱸᱫ ᱥᱮ ᱜᱟᱹᱰᱤ ᱵᱟᱵᱚᱱ ᱟᱹᱜᱩᱭᱟ, ᱩᱱᱤ ᱤᱫᱤ ᱠᱮᱫ ᱛᱟᱭᱟ ᱜᱟᱹᱰᱤ ᱢᱟ ᱢᱟᱥᱮ᱾ ᱪᱮᱫ ᱞᱮᱫᱟ? ᱢᱟᱲᱟᱝ ᱠᱷᱚᱱ ᱜᱮ ᱦᱤᱞᱤ ᱛᱮᱞᱤ ᱞᱤᱧ ᱢᱟᱱᱟ ᱟᱹᱜᱩᱭ ᱢᱮ ᱛᱟᱦᱮᱸᱫ, ᱜᱟᱹᱰᱤ ᱵᱟᱵᱚᱱ ᱦᱟᱛᱟᱣ, ᱜᱟᱹᱰᱤ ᱵᱟᱵᱚᱱ ᱦᱟᱛᱟᱣ᱾ ᱟᱢᱟᱜ ᱠᱟᱛᱷᱟ ᱜᱮ ᱵᱟᱢ ᱟᱸᱡᱚᱢ ᱞᱮᱫ᱾ ᱦᱟᱱᱮ ᱢᱚᱱᱮ ᱠᱮᱴᱮᱡ ᱜᱚᱫ ᱠᱮᱫ ᱛᱮ ᱜᱟᱹᱰᱤ ᱵᱚᱱ ᱦᱟᱛᱟᱣ᱾ ᱢᱟ ᱱᱤᱛᱚᱜ ᱦᱟᱛᱟᱣ ᱢᱟᱵᱚᱱ ᱦᱟᱛᱟᱣ ᱞᱮᱫ, ᱦᱟᱱᱮ ᱤᱫᱤ ᱨᱩᱣᱟᱹᱲ ᱠᱮᱜᱼᱟ ᱠᱚ᱾ ᱟᱫᱚ ᱢᱟᱥᱮ ᱱᱤᱛᱚᱜ ᱪᱮᱫ ᱮᱢ ᱪᱤᱠᱟᱹᱭᱟ? ᱚᱱᱟ 20,000 ᱢᱟ 20,000 ᱪᱟᱞᱟᱣᱮᱱ ᱛᱟᱵᱚᱱᱟ, ᱟᱨᱦᱚᱸ ᱜᱟᱹᱰᱤ ᱦᱚᱸ ᱜᱟᱹᱰᱤ ᱪᱟᱞᱟᱣᱮᱱᱟ ᱢᱟᱥᱮ᱾ ᱟᱨ ᱤᱧ ᱫᱚ ᱨᱟᱹᱜᱤ ᱜᱤᱧ ᱵᱩᱡᱷᱟᱹᱣ ᱪᱟᱵᱟ ᱠᱮᱜᱼᱟ, ᱟᱢ ᱠᱷᱟᱹᱛᱤᱨ ᱛᱮᱜᱮ ᱱᱚᱣᱟ ᱫᱚ ᱱᱚᱝᱠᱟᱭᱮᱱᱟ, ᱵᱩᱡᱷᱟᱹᱣ ᱠᱮᱜᱼᱟ? ᱚᱱᱟ 20,000 ᱯᱩᱭᱥᱟᱹ ᱡᱩᱫᱤ ᱛᱟᱦᱮᱸ ᱠᱚᱜ ᱛᱟᱵᱚᱱᱟ, ᱮᱱᱠᱷᱟᱱ ᱫᱚ ᱱᱤᱛ ᱛᱮᱫᱚ ᱱᱚᱣᱟ ᱫᱚᱵᱚᱱ ᱠᱟᱸᱛ ᱯᱩᱨᱟᱹᱣ ᱠᱮᱭᱟ᱾ ᱠᱟᱸᱛ ᱢᱟ ᱪᱷᱟᱲᱚ, ᱟᱨ ᱢᱤᱫᱴᱟᱝ ᱜᱟᱱ ᱥᱟᱭᱠᱮᱞ ᱛᱟᱱᱟᱜ ᱵᱚᱱ ᱦᱟᱛᱟᱣ ᱠᱮᱭᱟ᱾ ᱟᱫᱚ ᱜᱟᱹᱰᱤ ᱦᱟᱛᱟᱣ ᱞᱟᱹᱜᱤᱫ ᱟᱢ ᱴᱩᱦᱩ ᱴᱩᱦᱩᱭᱮᱱᱟ᱾ ᱮ ᱦᱩᱰᱤᱧ, ᱤᱧᱤᱧ ᱢᱮᱱᱮᱫᱼᱟ ᱱᱟᱜ ᱠᱤᱥᱛᱤ ᱯᱩᱭᱥᱟᱹ ᱫᱚ ᱱᱟᱜ ᱯᱟᱪᱮ ᱵᱚᱱ ᱮᱢ ᱫᱟᱲᱮᱭᱟᱜ ᱜᱮᱭᱟ, ᱚᱱᱟᱛᱮ ᱤᱧ ᱦᱚᱸ ᱜᱟᱹᱰᱤ ᱦᱟᱛᱟᱣ ᱤᱧ ᱴᱩᱦᱩ ᱴᱩᱦᱩ ᱜᱚᱫ ᱮᱱᱟ᱾ ᱠᱤᱥᱛᱤ ᱵᱚᱱ ᱦᱟᱞᱟᱭᱟ, ᱟᱢ ᱢᱟ ᱜᱟᱹᱰᱤ ᱵᱚᱱ ᱦᱟᱛᱟᱣ ᱠᱮᱫ ᱠᱷᱟᱱ ᱜᱟᱹᱰᱤ ᱛᱮᱜᱮ ᱴᱩᱦᱩ ᱴᱩᱦᱩᱢ ᱫᱟᱬᱟ ᱟᱹᱪᱩᱨ ᱠᱮᱫ ᱜᱚᱴᱟ, ᱠᱟᱹᱢᱤ ᱠᱚᱢᱟ ᱵᱟᱢ ᱪᱷᱩᱴᱟᱹᱣ ᱞᱮᱱ᱾ ᱟᱨ ᱚᱠᱟ ᱚᱱᱮ 10,000 ᱴᱟᱠᱟ ᱛᱟᱦᱮᱸᱭᱟ, ᱚᱱᱟ ᱢᱟ ᱚᱱᱮ ᱥᱩᱱᱩᱢᱮᱢ ᱫᱩᱞ ᱠᱮᱫ, ᱦᱟᱴ ᱯᱟᱛᱟᱢ ᱫᱟᱬᱟ ᱠᱮᱫ᱾ ᱮ ᱜᱚ, ᱥᱟᱹᱨᱤ ᱜᱮ ᱟᱢ ᱫᱚ ᱩᱰᱤ ᱛᱮᱫ ᱜᱮᱢ ᱤᱭᱟᱹ, ᱠᱚᱢ ᱥᱮ ᱠᱚᱢ ᱠᱚᱱᱴᱤᱱᱤᱭᱩ ᱠᱟᱹᱢᱤ ᱞᱮᱠᱷᱟᱱ ᱚᱱᱟ ᱠᱤᱥᱛᱤ ᱫᱚᱵᱚᱱ ᱦᱟᱞᱟ ᱠᱮ ᱜᱮᱭᱟ᱾ ᱟᱨ ᱡᱟᱦᱟᱸ ᱜᱮ ᱟᱹᱞᱤᱧ ᱴᱷᱮᱱ ᱯᱩᱭᱥᱟᱹ ᱛᱟᱦᱮᱱᱟ, ᱚᱱᱟ ᱦᱚᱸ ᱥᱩᱱᱩᱢ ᱫᱩᱞ ᱛᱮᱜᱮᱢ ᱪᱟᱵᱟᱭ ᱫᱚ᱾ ᱟᱫᱚ ᱱᱤᱛᱚᱜ ᱪᱮᱫ ᱵᱚᱱ ᱪᱤᱠᱟᱹᱭᱟ, ᱞᱟᱹᱭ ᱢᱮ ᱢᱟᱥᱮ? ᱱᱚᱜᱼᱚᱭ ᱪᱮᱫ ᱵᱚᱱ ᱪᱤᱠᱟᱹᱭᱟ? ᱱᱩᱜᱼᱩ ᱱᱩᱭ ᱯᱟᱨᱪᱟᱲᱟᱜ ᱵᱷᱩᱞ ᱜᱮ, ᱱᱩᱭ ᱯᱟᱨᱪᱟᱲᱟᱜ ᱵᱷᱩᱞ ᱜᱮ᱾ ᱱᱩᱜᱼᱩ ᱱᱩᱭ ᱦᱮᱡ ᱮᱱᱟᱭ, ᱦᱟᱱᱮ ᱜᱟᱹᱰᱤ ᱤᱫᱤ ᱜᱚᱫ ᱠᱮᱭᱟ᱾ ᱚᱠᱟᱨᱮ ᱩᱱᱤᱭᱟᱜ ᱵᱷᱩᱞ ᱫᱚ? ᱚᱠᱟᱨᱮ ᱩᱱᱤᱭᱟᱜ ᱵᱷᱩᱞ ᱫᱚ? ᱦᱮᱸ? ᱟᱢᱟᱜ ᱵᱷᱩᱞ ᱫᱚ ᱱᱚᱰᱮ ᱢᱩᱠᱩᱭᱟ, ᱦᱟᱹᱱᱤᱭᱟᱜ ᱵᱷᱩᱞᱮᱢ ᱧᱮᱞᱟᱢᱮᱜᱼᱟ᱾ ᱦᱮᱸ? ᱩᱱᱠᱩᱣᱟᱜ ᱫᱚ ᱠᱳᱢᱯᱟᱱᱤ ᱠᱟᱱ ᱛᱟᱠᱚᱣᱟ ᱢᱤᱫᱴᱟᱝ, ᱩᱱᱠᱩ ᱫᱚ ᱯᱩᱭᱥᱟᱹ ᱡᱩᱫᱤ ᱵᱟᱢ ᱮᱢᱟ ᱠᱚᱣᱟ ᱠᱷᱟᱱ ᱟᱫᱚ ᱵᱟᱠᱚ ᱤᱫᱤ ᱨᱩᱣᱟᱹᱲ ᱛᱟᱠᱚᱣᱟ ᱵᱟ? ᱦᱳᱭ, ᱩᱱᱠᱩᱣᱟᱜ ᱫᱚ ᱜᱟᱹᱰᱤ ᱠᱟᱱ ᱛᱟᱠᱚᱣᱟ, ᱟᱠᱚᱣᱟᱜ ᱜᱟᱹᱰᱤ ᱠᱟᱱ ᱫᱚ᱾ ᱟᱫᱚ ᱟᱠᱚᱣᱟᱜ ᱜᱟᱹᱰᱤᱢ ᱟᱹᱜᱩ ᱠᱟᱱ ᱛᱮ ᱯᱩᱭᱥᱟᱹ ᱵᱟᱢ ᱮᱢ ᱫᱟᱲᱮᱭᱟᱜ ᱠᱟᱱᱟ, ᱟᱫᱚ ᱵᱟᱠᱚ ᱤᱫᱤ ᱨᱩᱣᱟᱹᱲᱟ᱾ ᱦᱟᱹᱱᱤᱢ ᱨᱚᱦᱮᱫ ᱮ ᱠᱟᱱᱟ᱾ ᱱᱟᱰᱮ ᱫᱚ 1 ᱴᱟᱠᱟ ᱮᱢ ᱠᱚ ᱵᱟᱹᱱᱩᱜ ᱛᱟᱢᱟ, ᱜᱟᱹᱰᱤ ᱦᱟᱛᱟᱣ ᱟᱹᱜᱩ ᱜᱚᱫ ᱟᱠᱟᱫ ᱦᱟᱸᱰᱮ ᱪᱮᱦᱨᱟ ᱫᱮᱠᱷᱟᱜ ᱞᱮᱠᱟ᱾ ᱜᱟᱹᱰᱤ ᱢᱟ ᱱᱤᱛᱚᱜ ᱢᱟᱠᱚ ᱤᱫᱤ ᱠᱮᱫ, ᱚᱱᱟ ᱫᱷᱟᱫᱨᱟ ᱥᱮᱫ ᱠᱚᱞ ᱨᱮᱜᱮ ᱫᱮᱡᱚᱜ ᱢᱮ᱾ ᱢᱟ ᱵᱮ, ᱡᱟᱦᱟᱸᱭᱮᱱ ᱜᱮ, ᱤᱧ ᱫᱚ ᱫᱟᱠᱟ ᱟᱹᱰᱤ ᱡᱳᱨ ᱨᱮᱸᱜᱮᱡ ᱟᱹᱜᱩ ᱟᱠᱟᱫᱤᱧᱟ᱾ ᱮ ᱦᱤᱞᱮ, ᱞᱩᱣᱟᱹᱧ ᱢᱮ, ᱡᱚᱢ ᱞᱟᱹᱜᱤᱫ᱾ ᱛᱤᱱᱟᱹᱜ ᱨᱮᱸᱜᱮᱡ ᱛᱮᱫᱚᱢ ᱨᱚᱲᱟᱭᱟ? ᱮ ᱦᱩᱰᱤᱧ, ᱭᱟ, ᱟᱹᱵᱤᱱ ᱛᱤᱱᱟᱹᱜ ᱠᱚᱥᱴᱚ ᱵᱤᱱ ᱵᱩᱡᱷᱟᱹᱣᱮᱫᱼᱟ ᱥᱮ, ᱚᱱᱟ ᱠᱷᱚᱱ ᱵᱟᱹᱲᱛᱤ ᱠᱚᱥᱴᱚ ᱫᱚ ᱤᱧᱤᱧ ᱵᱩᱡᱷᱟᱹᱣᱮᱜᱼᱟ᱾ ᱱᱚᱛᱮ ᱫᱟᱞ ᱠᱤᱫᱤᱧᱟ, ᱟᱨ ᱱᱚᱣᱟ ᱠᱚ ᱠᱟᱛᱷᱟ ᱟᱸᱡᱚᱢ ᱛᱮ ᱟᱹᱰᱤ ᱠᱚᱥᱴᱚᱧ ᱵᱩᱡᱷᱟᱹᱣᱮᱜᱼᱟ᱾ ᱢᱟᱥᱮ, ᱭᱟ, ᱩᱱ ᱡᱚᱠᱷᱟ ᱢᱟ ᱜᱟᱹᱰᱤ ᱦᱟᱛᱟᱣ ᱞᱟᱹᱜᱤᱫ ᱴᱩᱦᱩ ᱴᱩᱦᱩᱭᱮᱱᱟ᱾ ᱥᱟᱞᱟᱧ ᱵᱷᱟᱹᱵᱤ ᱞᱮᱜᱼᱟ ᱮᱢ ᱫᱟᱲᱮᱭᱟᱜ ᱠᱤᱧ ᱩᱛᱠᱟᱹᱢ ᱠᱤᱥᱛᱤ ᱯᱩᱭᱥᱟᱹ, ᱢᱮᱱᱠᱷᱟᱱ ᱠᱤᱥᱛᱤ ᱯᱩᱭᱥᱟᱹ ᱦᱚᱸ ᱥᱟᱞᱟ ᱵᱟᱹᱧ ᱮᱢ ᱫᱟᱲᱮᱭᱟᱜᱼᱟ᱾ ᱱᱚᱛᱮ ᱥᱟᱞᱟ ᱯᱩᱭᱥᱟᱹ ᱦᱚᱸ ᱪᱟᱞᱟᱣᱮᱱ ᱛᱤᱧᱟ, ᱟᱨ ᱥᱟᱞᱟ ᱱᱚᱛᱮ ᱜᱟᱹᱰᱤ ᱛᱤᱧ ᱦᱚᱸᱠᱚ ᱤᱫᱤ ᱠᱮᱜᱼᱟ᱾